ᱡᱚᱦᱟᱨ ᱜᱮ ᱥᱟᱱᱟᱢ ᱭᱩᱴᱩᱵᱽ ᱜᱟᱛᱮ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ ᱡᱚᱛᱚ ᱠᱚ ᱣᱮᱞᱠᱟᱢ᱾ ᱤᱧ ᱜᱮ ᱥᱩᱱᱤᱞ, ᱧᱮᱞᱮᱫ ᱛᱤᱧᱟᱹ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱯᱷᱨᱮᱱᱰ, ᱛᱮᱦᱮᱧᱟᱜ ᱵᱷᱤᱰᱤᱭᱳ ᱨᱮᱧ ᱞᱟᱹᱭ ᱟᱯᱮᱭᱟ, ᱛᱮᱦᱮᱧᱟᱜ ᱵᱷᱤᱰᱤᱭᱳ ᱨᱮ ᱤᱧ ᱡᱟᱦᱟᱸ ᱱᱚᱞᱮᱡᱽ ᱤᱧ ᱥᱮᱭᱟᱨ ᱟᱯᱮᱭᱟ, ᱱᱚᱣᱟ ᱫᱚ ᱡᱚᱛᱚ ᱭᱩᱴᱩᱵᱽ ᱠᱨᱤᱭᱮᱴᱟᱨ ᱞᱟᱹᱜᱤᱫ ᱜᱮ ᱟᱹᱰᱤ ᱜᱟᱱ ᱤᱢᱯᱚᱨᱴᱮᱱᱴ ᱜᱮᱭᱟ᱾ ᱪᱮᱫᱟᱜ ᱥᱮ ᱧᱮᱞ ᱢᱮ, ᱱᱤᱛᱚᱜ ᱢᱤᱫᱴᱤᱡ ᱟᱢ ᱠᱚᱱᱴᱮᱱᱴ ᱠᱨᱤᱭᱮᱴᱟᱨ ᱮᱢ ᱛᱮᱭᱟᱨ ᱟᱠᱟᱱᱟ ᱥᱮ ᱢᱤᱫᱴᱤᱡ ᱱᱤᱛᱚᱜ ᱟᱢ ᱭᱩᱴᱩᱵᱟᱨ ᱮᱢ ᱛᱮᱭᱟᱨ ᱟᱠᱟᱱᱟ, ᱱᱤᱛᱚᱜ ᱟᱢ ᱡᱟᱦᱟᱸ ᱛᱤᱱ ᱢᱟᱨᱟᱝ ᱜᱮ ᱭᱩᱴᱩᱵᱟᱨ ᱟᱠᱟᱱᱟᱢ, ᱟᱢ ᱪᱮᱫ ᱠᱟᱱ ᱨᱤᱞᱮᱴᱮᱰ ᱭᱩᱴᱩᱵᱟᱨ ᱠᱚ ᱯᱷᱚᱞᱳ ᱦᱩᱭᱩᱜ ᱛᱟᱢᱟ, ᱪᱮᱫ ᱠᱟᱱ ᱭᱩᱴᱩᱵᱟᱨ ᱠᱚ ᱯᱷᱚᱞᱳ ᱞᱮᱠᱷᱟᱱ ᱟᱢ ᱯᱷᱟᱭᱫᱟᱢ ᱧᱟᱢᱟ, ᱪᱮᱫ ᱠᱟᱱ ᱭᱩᱴᱩᱵᱟᱨ ᱠᱚ ᱯᱷᱚᱞᱳ ᱞᱮᱠᱷᱟᱱ ᱟᱢ ᱯᱷᱮᱥᱟᱞᱤᱴᱤᱢ ᱧᱟᱢᱟ, ᱚᱱᱟ ᱜᱮ ᱛᱮᱦᱮᱧ ᱱᱤᱭᱟᱹ ᱵᱷᱤᱰᱤᱭᱳ ᱨᱮᱧ ᱞᱟᱹᱭ ᱟᱯᱮᱭᱟ᱾ ᱜᱟᱛᱮ ᱠᱚ, ᱵᱷᱤᱰᱤᱭᱳ ᱵᱷᱮᱨᱤ ᱤᱱᱴᱟᱨᱮᱥᱴᱤᱝ ᱜᱮᱭᱟ᱾ ᱪᱮᱫᱟᱜ ᱥᱮ ᱧᱮᱞ ᱢᱮ, ᱟᱹᱰᱤ ᱦᱚᱲ ᱟᱹᱰᱤ ᱟᱭᱢᱟ ᱱᱚᱞᱮᱡᱽ ᱜᱮ ᱥᱮᱭᱟᱨ ᱜᱮᱭᱟ ᱠᱚ, ᱛᱚᱵᱮ ᱤᱧ ᱡᱟᱦᱟᱸ ᱱᱚᱞᱮᱡᱽ ᱤᱧ ᱥᱮᱭᱟᱨ ᱮᱫᱟ ᱥᱮ, ᱱᱚᱣᱟ ᱫᱚ ᱟᱢᱟᱜ ᱱᱮᱠᱥᱴ ᱴᱟᱭᱤᱢ ᱨᱮ ᱥᱮ ᱟᱹᱰᱤ ᱜᱟᱱ ᱦᱮᱞᱯᱯᱷᱩᱞᱚᱜᱼᱟ ᱟᱢ ᱢᱟᱲᱟᱝ ᱥᱮᱫ ᱞᱟᱦᱟ ᱞᱟᱹᱜᱤᱫ᱾ ᱛᱚ ᱜᱟᱛᱮ ᱠᱚ, ᱧᱮᱞ ᱯᱮ, ᱱᱤᱛᱚᱜ ᱟᱢ ᱥᱟᱵ ᱢᱮ, ᱱᱤᱛᱚᱜ ᱤᱧ ᱢᱤᱫᱴᱤᱡ ᱱᱤᱛᱚᱜ ᱪᱮᱱᱮᱞ ᱤᱧ ᱠᱨᱤᱭᱮᱴ ᱟᱠᱟᱫᱟ, ᱱᱤᱛᱚᱜ ᱤᱧ ᱚᱠᱚᱭ ᱚᱠᱚᱭ ᱭᱩᱴᱩᱵᱟᱨ ᱠᱚ ᱯᱷᱚᱞᱳ ᱦᱩᱭᱩᱜ ᱛᱤᱧᱟ ᱥᱮ ᱚᱠᱚᱭ ᱚᱠᱚᱭ ᱠᱚ ᱯᱷᱚᱞᱳ ᱞᱮᱠᱷᱟᱱ ᱪᱮᱱᱮᱞ ᱜᱨᱳ ᱨᱮᱱᱟᱜ ᱢᱤᱫᱴᱤᱡ ᱪᱟᱱᱥ ᱛᱟᱦᱮᱱᱟ, ᱚᱱᱟ ᱟᱯᱮ ᱯᱷᱟᱥᱴ ᱨᱮ ᱚᱱᱟ ᱵᱷᱟᱵᱟ ᱦᱩᱭᱩᱜ ᱛᱟᱯᱮᱭᱟ, ᱯᱷᱟᱥᱴ ᱨᱮᱜᱮ ᱚᱱᱟ ᱰᱤᱥᱟᱭᱤᱰ ᱦᱩᱭᱩᱜ ᱛᱟᱯᱮᱭᱟ ᱡᱮ ᱤᱧ ᱚᱠᱟ ᱚᱠᱟ ᱨᱤᱞᱮᱴᱮᱰ ᱪᱮᱱᱮᱞ ᱯᱷᱚᱞᱳ ᱞᱮᱠᱷᱟᱱ ᱜᱮ ᱤᱧᱟᱹᱜ ᱪᱮᱱᱮᱞ ᱨᱮᱱᱟᱜ ᱦᱚᱸ ᱢᱤᱫᱴᱤᱡ ᱵᱷᱟᱜᱤ ᱯᱚᱡᱤᱥᱚᱱ ᱨᱮ ᱪᱟᱞᱟᱣ ᱫᱟᱲᱮᱭᱟᱜᱼᱟ᱾ ᱛᱚ ᱧᱮᱞ ᱯᱮ ᱜᱟᱛᱮ ᱠᱚ, ᱤᱧ ᱟᱯᱮᱧ ᱥᱮᱭᱟᱨ ᱟᱯᱮ ᱠᱟᱱᱟ᱾ ᱧᱮᱞ ᱢᱮ, ᱟᱢᱟᱜ ᱡᱩᱫᱤ ᱱᱤᱛᱚᱜ ᱴᱮᱠ ᱨᱤᱞᱮᱴᱮᱰ ᱦᱩᱭᱩᱜ, ᱪᱟᱦᱮ ᱢᱤᱭᱩᱡᱤᱠ ᱦᱩᱭᱩᱜ, ᱪᱟᱦᱮ ᱢᱟᱱᱮ ᱠᱚᱢᱮᱰᱤ ᱦᱩᱭᱩᱜ, ᱪᱟᱦᱮ ᱨᱳᱥᱴᱤᱝ ᱪᱮᱱᱮᱞ ᱦᱩᱭᱩᱜ, ᱡᱟᱦᱟᱸ ᱨᱤᱞᱮᱴᱮᱰ ᱨᱮᱜᱮ ᱪᱮᱱᱮᱞ ᱦᱮᱱᱟᱜ ᱛᱟᱢᱟ ᱥᱮ, ᱟᱢ ᱚᱱᱟ ᱨᱤᱞᱮᱴᱮᱰ ᱟᱢ ᱤᱭᱩᱡᱟᱨ ᱠᱚ ᱯᱷᱚᱞᱳ ᱠᱚᱢᱮ, ᱚᱱᱟ ᱨᱤᱞᱮᱴᱮᱰ ᱟᱢ ᱪᱮᱱᱮᱞ ᱯᱷᱚᱞᱳᱭ ᱢᱮ᱾ ᱟᱢ ᱥᱟᱵ ᱢᱮ ᱤᱧᱟᱹᱜ ᱴᱮᱠ ᱨᱤᱞᱮᱴᱮᱰ ᱪᱮᱱᱮᱞ, ᱮᱵᱟᱨᱮ ᱥᱟᱱᱛᱟᱞᱤ ᱴᱮᱠ ᱨᱤᱞᱮᱴᱮᱰ ᱪᱮᱱᱮᱞ, ᱛᱚ ᱮᱵᱟᱨᱮ ᱥᱟᱱᱛᱟᱞᱤ ᱴᱮᱠ ᱨᱤᱞᱮᱴᱮᱰ ᱡᱟᱦᱟᱸ ᱛᱤᱱᱟᱹᱜ ᱜᱮ ᱪᱮᱱᱮᱞ ᱢᱮᱱᱟᱜᱼᱟ, ᱚᱱᱟ ᱠᱚ ᱤᱧ ᱥᱟᱵᱥᱠᱨᱟᱭᱤᱵ ᱠᱟᱛᱮ ᱫᱚᱦᱚᱭ ᱦᱩᱭᱩᱜ ᱛᱤᱧᱟᱹ᱾ ᱪᱮᱫᱟᱜ ᱥᱮ ᱤᱧᱟᱹᱜ ᱥᱟᱵ ᱢᱮ ᱱᱤᱛᱚᱜ ᱟᱵᱚ ᱥᱟᱱᱛᱟᱞᱤ ᱛᱮ ᱡᱟᱦᱟᱸ ᱵᱷᱤᱰᱤᱭᱳ ᱜᱮ ᱛᱮᱭᱟᱨᱮᱜᱼᱟ ᱵᱚ ᱥᱮ, ᱤᱧ ᱥᱟᱵ ᱢᱮ ᱥᱟᱱᱛᱟᱞᱤ ᱴᱮᱠ ᱨᱤᱞᱮᱴᱮᱰ ᱵᱷᱤᱰᱤᱭᱳᱧ ᱛᱮᱭᱟᱨᱮᱜᱼᱟ, ᱥᱟᱵ ᱢᱮ ᱥᱟᱱᱛᱟᱞᱤ ᱛᱮ ᱡᱟᱦᱟᱸ ᱛᱤᱱᱟᱹᱜ ᱜᱮ ᱴᱮᱠ ᱨᱤᱞᱮᱴᱮᱰ ᱪᱮᱱᱮᱞ ᱢᱮᱱᱟᱜᱼᱟ, ᱚᱱᱟ ᱨᱤᱞᱮᱴᱮᱰ ᱤᱧ ᱪᱮᱱᱮᱞ ᱥᱟᱵᱥᱠᱨᱟᱭᱤᱵ ᱠᱟᱛᱮ ᱫᱚᱦᱚᱭ ᱦᱩᱭᱩᱜ ᱛᱤᱧᱟᱹ᱾ ᱪᱮᱫᱟᱜ ᱥᱮ ᱧᱮᱞ ᱢᱮ, ᱤᱧ ᱱᱚᱣᱟ ᱠᱚ ᱪᱮᱱᱮᱞ ᱠᱷᱚᱱᱟᱜ ᱡᱟᱦᱟᱸ ᱜᱮ ᱟᱯᱰᱮᱴ ᱮᱢᱟ ᱠᱚ ᱥᱮ ᱡᱟᱦᱟᱸ ᱦᱚᱭᱛᱳ ᱡᱟᱦᱟᱸ ᱱᱚᱞᱮᱡᱽ ᱜᱮ ᱥᱮᱭᱟᱨ ᱟᱠᱚ, ᱱᱚᱣᱟ ᱱᱚᱞᱮᱡᱽ ᱤᱧ ᱚᱱᱟ ᱵᱷᱤᱰᱤᱭᱳ ᱠᱷᱚᱱᱟᱜ ᱧᱮᱞ ᱠᱟᱛᱮ ᱤᱧ ᱥᱮᱬᱟ ᱫᱟᱲᱮᱭᱟᱜᱼᱟ᱾ ᱧᱮᱞ ᱢᱮ, ᱥᱟᱵ ᱢᱮ ᱡᱚᱛᱚ ᱦᱚᱲ ᱡᱚᱛᱚ ᱡᱤᱱᱤᱥ ᱵᱟᱲᱟᱭᱟᱵᱚ ᱚᱱᱠᱟ ᱫᱚ ᱵᱟᱝᱟ, ᱡᱚᱛᱚ ᱦᱚᱲ ᱴᱷᱮᱱ ᱠᱷᱚᱱᱟᱜ ᱱᱚᱞᱮᱡᱽ ᱦᱟᱛᱟᱣ ᱠᱟᱛᱮ ᱮᱵᱟᱨᱮ ᱟᱢ ᱚᱱᱟ ᱵᱷᱤᱰᱤᱭᱳ ᱟᱯᱞᱳᱰ ᱫᱟᱲᱮᱭᱟᱜᱼᱟᱢ᱾ ᱪᱮᱫᱟᱜ ᱤᱧ ᱞᱟᱹᱭ ᱟᱯᱮ ᱠᱟᱱᱟ, ᱧᱮᱞ ᱯᱮ, ᱥᱟᱵ ᱢᱮ ᱤᱧ ᱱᱤᱛᱚᱜ ᱴᱮᱠ ᱨᱤᱞᱮᱴᱮᱰ ᱤᱧ ᱵᱷᱤᱰᱤᱭᱳ ᱵᱮᱱᱟᱣ ᱮᱫᱟ, ᱮᱵᱟᱨᱮ ᱥᱟᱵ ᱢᱮ ᱡᱚᱛᱚ ᱦᱚᱲ ᱡᱮ ᱥᱟᱵ ᱢᱮ ᱤᱧ ᱢᱚᱬᱮ ᱜᱚᱴᱟᱝ ᱚᱱᱠᱟ 100ᱴᱤ ᱭᱩᱴᱩᱵᱽ ᱪᱮᱱᱮᱞ ᱤᱧ ᱯᱷᱚᱞᱳ ᱟᱠᱟᱫᱟ, ᱮᱵᱟᱨᱮ 100 ᱭᱩᱴᱩᱵᱽ ᱪᱮᱱᱮᱞ ᱢᱚᱫᱽᱫᱷᱮ ᱮᱵᱷᱨᱤᱰᱮ ᱜᱮ, ᱢᱟᱱᱮ ᱮᱵᱷᱨᱤᱰᱮ ᱜᱮ ᱢᱤᱫᱴᱤᱝ ᱵᱟ ᱢᱤᱫᱴᱤᱝ ᱵᱷᱤᱰᱤᱭᱳ ᱟᱯᱞᱳᱰᱚᱜ ᱜᱮᱭᱟ᱾ ᱛᱚ ᱟᱯᱞᱳᱰᱚᱜᱼᱟ ᱡᱚᱠᱷᱚᱱ, ᱱᱚᱰᱮ ᱠᱷᱚᱱᱟᱜ ᱢᱤᱫᱴᱤᱝ ᱟᱢ ᱵᱷᱤᱰᱤᱭᱳ ᱴᱚᱯᱤᱠ ᱮᱢ ᱵᱟᱪᱷᱟᱣ ᱫᱟᱲᱮᱭᱟᱜᱼᱟ, ᱱᱚᱣᱟ ᱠᱷᱚᱱᱟᱜ ᱵᱷᱤᱰᱤᱭᱳ ᱚᱠᱟ ᱴᱚᱯᱤᱠ ᱛᱮ ᱟᱢ ᱵᱷᱤᱰᱤᱭᱳ ᱵᱮᱱᱟᱣ ᱞᱮᱠᱷᱟᱱ ᱵᱷᱟᱜᱮ ᱦᱩᱭᱩᱜ ᱛᱮ ᱠᱚᱨᱟᱣ ᱫᱟᱲᱮᱭᱟᱜᱼᱟᱢ, ᱚᱱᱟ ᱠᱷᱚᱱᱟᱜ ᱴᱚᱯᱤᱠ ᱢᱚᱫᱽᱫᱷᱮ ᱟᱢ ᱤᱱᱠᱟᱹᱱ ᱵᱷᱟᱵᱛᱮ ᱟᱢ ᱵᱷᱤᱰᱤᱭᱳ ᱠᱚᱨᱟᱣ ᱫᱟᱲᱮᱭᱟᱜᱼᱟᱢ, ᱚᱱᱠᱟ ᱵᱷᱟᱵᱛᱮ ᱟᱢ ᱟᱯᱞᱳᱰ ᱫᱟᱲᱮᱭᱟᱜᱼᱟᱢ, ᱠᱤᱝᱵᱟ ᱟᱠᱚ ᱱᱤᱭᱩᱡᱽ ᱨᱤᱞᱮᱴᱮᱰ ᱦᱚᱸ ᱡᱩᱫᱤ ᱱᱚᱝᱠᱟ ᱵᱷᱤᱰᱤᱭᱳ ᱠᱚᱨᱟᱣ ᱟᱠᱚ, ᱟᱢ ᱱᱚᱣᱟ ᱢᱚᱫᱽᱫᱷᱮ ᱚᱠᱟ ᱱᱤᱭᱩᱡᱽ ᱚᱱᱠᱟ ᱟᱹᱰᱤᱜᱟᱱ ᱪᱮᱱᱮᱞ ᱯᱷᱚᱞᱳ ᱞᱮᱜᱼᱟᱢ, ᱛᱚ ᱱᱚᱣᱟ ᱪᱮᱱᱮᱞ ᱢᱚᱫᱽᱫᱷᱮ ᱡᱟᱦᱟᱸ ᱵᱷᱤᱰᱤᱭᱳᱢ ᱠᱩᱥᱤᱭᱟᱫᱟ, ᱱᱚᱣᱟ ᱠᱷᱚᱱᱟᱜ ᱱᱚᱞᱮᱡᱽ ᱮᱢ ᱦᱟᱛᱟᱣ ᱠᱮᱫᱟ, ᱦᱟᱛᱟᱣ ᱠᱟᱛᱮ ᱮᱵᱟᱨ ᱟᱢᱟᱜ ᱢᱚᱱᱮ ᱠᱟᱛᱮ ᱥᱟᱡᱟ ᱠᱟᱛᱮ ᱟᱢ ᱨᱤᱥᱟᱨᱪ ᱠᱟᱛᱮ ᱛᱟᱨᱯᱚᱨ ᱟᱢ ᱵᱷᱤᱰᱤᱭᱳ ᱵᱮᱱᱟᱣ ᱠᱮᱫᱟ᱾ ᱛᱚ ᱚᱱᱟ ᱠᱷᱟᱹᱛᱤᱨ ᱛᱤᱧ ᱞᱟᱹᱭ ᱟᱯᱮ ᱠᱟᱱᱟ, ᱟᱯᱮ ᱱᱚᱣᱟ ᱨᱤᱞᱮᱴᱮᱰ ᱪᱮᱱᱮᱞ ᱯᱷᱚᱞᱳ ᱫᱚᱦᱚ ᱦᱩᱭᱩᱜ ᱛᱟᱯᱮᱭᱟ᱾ ᱟᱨ ᱡᱩᱫᱤ ᱟᱯᱮ ᱡᱩᱫᱤ ᱮᱞᱵᱟᱢ ᱦᱩᱭᱩᱜ, ᱪᱟᱦᱮ ᱨᱳᱥᱴᱤᱝ ᱪᱮᱱᱮᱞ ᱦᱩᱭᱩᱜᱼᱟ, ᱛᱟᱦᱚᱞᱮ ᱟᱯᱮ ᱤᱱᱟᱹ ᱨᱤᱞᱮᱴᱮᱰ ᱪᱮᱱᱮᱞ ᱯᱷᱚᱞᱳᱭᱟᱯᱮ᱾ ᱛᱟᱨᱯᱚᱨ ᱟᱯᱮ ᱱᱚᱰᱮ ᱜᱮ ᱠᱷᱚᱱᱟᱜ ᱜᱮ ᱚᱵᱚᱥᱥᱳᱭ ᱟᱯᱮ ᱢᱟᱱᱮ ᱥᱟᱵᱥᱠᱨᱟᱭᱵᱟᱨ ᱠᱚ ᱧᱟᱢ ᱠᱚᱣᱟ ᱯᱮ, ᱵᱷᱤᱭᱩᱡᱽ ᱠᱚ ᱧᱟᱢ ᱠᱚᱣᱟ ᱯᱮ᱾ ᱟᱨ ᱢᱤᱫᱴᱮᱱ ᱟᱯᱮ ᱱᱚᱣᱟ ᱤᱭᱟᱹ ᱫᱟᱲᱮᱭᱟᱜ ᱯᱮ, ᱥᱟᱵ ᱢᱮ ᱟᱯᱮ ᱡᱩᱫᱤ ᱴᱮᱠ ᱨᱤᱞᱮᱴᱮᱰ ᱪᱮᱱᱮᱞ, ᱟᱯᱮ ᱱᱚᱣᱟ ᱴᱮᱠ ᱨᱤᱞᱮᱴᱮᱰ ᱡᱟᱦᱟᱸ ᱥᱟᱵ ᱢᱮ ᱱᱤᱛᱚᱜ ᱵᱷᱤᱰᱤᱭᱳ ᱱᱚᱣᱟ ᱟᱯᱞᱳᱰᱚᱜᱼᱟ, ᱱᱚᱣᱟ ᱵᱷᱤᱰᱤᱭᱳ ᱨᱮ ᱡᱟᱦᱟᱸ ᱜᱮ ᱠᱚᱢᱮᱱᱴ ᱦᱤᱡᱩᱜᱼᱟ, ᱱᱚᱰᱮ ᱚᱠᱚᱭ ᱚᱠᱚᱭ ᱠᱚᱢᱮᱱᱴ ᱮᱫᱟ ᱠᱚ, ᱱᱩᱠᱩ ᱱᱚᱣᱟ ᱨᱤᱞᱮᱴᱮᱰ ᱪᱮᱱᱮᱞ ᱯᱷᱚᱞᱳᱭᱟᱯᱮ, ᱠᱤᱝᱵᱟ ᱟᱯᱮ ᱯᱷᱚᱞᱳ ᱠᱚᱣᱟ ᱯᱮ, ᱧᱮᱞ ᱯᱮ ᱥᱮᱬᱟ ᱥᱮᱬᱟ ᱢᱤᱫᱴᱮᱱ ᱡᱟᱦᱟᱸᱭ ᱯᱚᱯᱩᱞᱟᱨ ᱤᱭᱩᱴᱩᱵᱟᱨ, ᱟᱯᱮ ᱩᱱᱤ ᱯᱷᱚᱞᱳᱭᱮᱭᱟᱯᱮ᱾ ᱯᱷᱚᱞᱳ ᱞᱮᱠᱷᱟᱱ ᱪᱤᱠᱟᱹᱜᱼᱟ? ᱯᱷᱚᱞᱳᱭᱮᱭᱟᱯᱮ, ᱩᱱᱤ ᱯᱷᱚᱞᱳᱭᱮᱭᱟᱯᱮ, ᱯᱷᱚᱞᱳ ᱞᱮᱠᱷᱟᱱ ᱪᱤᱠᱟᱹᱜᱼᱟ? ᱩᱱᱤ ᱯᱷᱚᱞᱳ ᱠᱟᱛᱮ ᱧᱮᱞᱟᱯᱮ ᱩᱱᱤᱭᱟᱜ ᱥᱟᱵᱥᱠᱨᱟᱭᱵᱟᱨ ᱠᱚ ᱪᱤᱠᱟᱹ ᱠᱟᱛᱮ ᱟᱹᱜᱩ ᱠᱚ ᱛᱟᱯᱮᱭᱟᱯᱮ᱾ ᱟᱯᱮ ᱩᱱᱠᱩᱣᱟᱜ ᱵᱷᱤᱰᱤᱭᱳ ᱠᱚᱢᱮᱱᱴ ᱵᱚᱠᱥ ᱨᱮ ᱞᱟᱹᱭᱟᱠᱚ ᱡᱮ ᱦᱟᱱᱟ ᱱᱚᱣᱟ ᱠᱟᱛᱷᱟ ᱚᱞ ᱠᱟᱜᱼᱟ ᱠᱚ, ᱛᱚ ᱟᱯᱮ ᱱᱚᱣᱟ ᱠᱚᱢᱮᱱᱴᱥ ᱵᱚᱠᱥ ᱴᱮᱜᱽ ᱦᱩᱭᱩᱜ ᱛᱟᱯᱮᱭᱟ᱾ ᱴᱮᱜᱽ ᱠᱟᱛᱮ ᱛᱟᱨᱯᱚᱨ ᱟᱯᱮ ᱱᱚᱣᱟ, ᱛᱟᱨᱯᱚᱨᱮ ᱱᱚᱰᱮ ᱥᱟᱵᱥᱠᱨᱟᱭᱵᱟᱨ ᱟᱯᱮ ᱪᱮᱱᱮᱞ ᱟᱹᱜᱩ ᱫᱟᱲᱮᱭᱟᱠᱚᱣᱟ᱾ ᱤᱱᱠᱟᱹ ᱠᱟᱛᱮ ᱟᱯᱮ ᱥᱟᱵᱥᱠᱨᱟᱭᱵᱟᱨ ᱠᱚ ᱟᱹᱜᱩ ᱫᱟᱲᱮᱭᱟᱠᱚᱣᱟ ᱯᱮ᱾ ᱛᱚᱵᱮ ᱧᱮᱞ ᱯᱮ ᱜᱟᱛᱮ ᱠᱚ, ᱧᱮᱞ ᱯᱮ, ᱥᱟᱵ ᱢᱮ ᱤᱧ ᱢᱤᱫᱴᱤᱱ ᱱᱤᱛᱚᱜ ᱢᱤᱫᱴᱤᱱ ᱡᱟᱦᱟᱸ ᱛᱤᱱᱟᱹᱜ ᱜᱮ ᱥᱟᱵᱥᱠᱨᱟᱭᱵᱟᱨ ᱢᱮᱱᱟᱜ ᱠᱚ ᱛᱤᱧᱟ, ᱟᱯᱮ ᱦᱚᱸ ᱡᱟᱦᱟᱸ ᱛᱤᱱᱟᱹᱜ ᱜᱮ ᱥᱟᱵᱥᱠᱨᱟᱭᱵᱟᱨ ᱢᱮᱱᱟᱜ ᱠᱚᱣᱟ, ᱮᱵᱟᱨᱮ ᱥᱟᱵ ᱢᱮ ᱤᱧᱟᱹᱜ ᱡᱩᱫᱤ 500 ᱥᱟᱵᱥᱠᱨᱟᱭᱵᱟᱨ ᱢᱮᱱᱟᱜ ᱠᱚᱣᱟ, ᱮᱵᱟᱨᱮ ᱤᱧ ᱥᱟᱵ ᱢᱮ ᱟᱢᱟᱜ ᱵᱚᱨᱟᱵᱚᱨ 1000, 1500 ᱠᱤ 200, 300 ᱚᱱᱠᱟᱱ ᱨᱤᱞᱮᱴᱮᱰ ᱡᱟᱦᱟᱸᱭ ᱥᱟᱵᱥᱠᱨᱟᱭᱵᱟᱨ ᱠᱚ ᱢᱮᱱᱟᱜ ᱠᱚᱣᱟ, ᱱᱚᱝᱠᱟᱱ ᱨᱤᱞᱮᱴᱮᱰ ᱪᱮᱱᱮᱞ ᱠᱚ ᱟᱢ ᱯᱷᱚᱞᱳ ᱠᱚᱢᱮ, ᱱᱚᱝᱠᱟᱱ ᱨᱤᱞᱮᱴᱮᱰ ᱪᱮᱱᱮᱞ ᱠᱚ ᱥᱟᱞᱟᱜ ᱠᱚᱞᱟᱵᱚᱨᱮᱥᱚᱱ ᱠᱚᱨᱟᱣ ᱢᱮ᱾ ᱛᱟᱦᱚᱞᱮ ᱠᱚᱞᱟᱵᱚᱨᱮᱥᱚᱱ ᱠᱚᱨᱟᱣ ᱞᱮᱠᱷᱟᱱ ᱪᱤᱠᱟᱹᱜᱼᱟ ᱡᱮ ᱟᱢᱟᱜ ᱪᱮᱱᱮᱞ ᱨᱮᱦᱚᱸ, ᱩᱱᱤᱭᱟᱜ ᱪᱮᱱᱮᱞ ᱨᱮᱦᱚᱸ ᱢᱤᱫᱴᱤᱱ ᱵᱷᱤᱰᱤᱭᱳ ᱦᱤᱡᱩᱜᱼᱟ, ᱟᱢᱟᱜ ᱪᱮᱱᱮᱞ ᱨᱮᱦᱚᱸ ᱢᱤᱫᱴᱤᱱ ᱵᱷᱤᱰᱤᱭᱳ ᱦᱮᱡ ᱮᱱᱟ, ᱟᱭᱟᱜ ᱪᱮᱱᱮᱞ ᱨᱮᱦᱚᱸ ᱢᱤᱫᱴᱤᱱ ᱠᱚᱱᱴᱮᱱᱴ ᱦᱩᱭᱮᱱ ᱛᱟᱭᱟ, ᱟᱢᱟᱜ ᱪᱮᱱᱮᱞ ᱨᱮᱦᱚᱸ ᱢᱤᱫᱴᱤᱱ ᱠᱚᱱᱴᱮᱱᱴ ᱦᱩᱭᱮᱱᱟ᱾ ᱛᱚ ᱚᱱᱠᱟ ᱠᱚᱨᱟᱣ ᱞᱮᱠᱷᱟᱱ ᱚᱱᱠᱟ ᱠᱟᱛᱮ ᱦᱚᱸ ᱥᱟᱵᱥᱠᱨᱟᱭᱵᱟᱨ ᱵᱟᱲᱟᱜ ᱟᱠᱚ᱾ ᱛᱚ ᱚᱱᱠᱟ ᱠᱟᱛᱮ ᱟᱯᱮ ᱚᱱᱠᱟ ᱠᱚᱨᱟᱣ ᱯᱮ, ᱚᱱᱮ ᱚᱱᱠᱟ ᱦᱚᱸ ᱠᱚᱨᱟᱣ ᱫᱟᱲᱮᱭᱟᱜᱼᱟ ᱯᱮ᱾ ᱱᱚᱣᱟ ᱚᱱᱠᱟ ᱠᱚᱨᱟᱣ ᱜᱮᱭᱟ ᱠᱚ, ᱯᱨᱟᱭ ᱤᱭᱩᱴᱩᱵᱟᱨ ᱠᱚ ᱱᱚᱝᱠᱟ ᱠᱚᱨᱟᱣ ᱜᱮᱭᱟ ᱠᱚ, ᱟᱯᱮ ᱦᱚᱸ ᱠᱚᱨᱟᱣ ᱫᱟᱲᱮᱭᱟᱜᱼᱟ ᱯᱮ᱾ ᱚᱱᱮ ᱚᱱᱠᱟ ᱠᱟᱛᱮ ᱜᱮ ᱥᱟᱵᱥᱠᱨᱟᱭᱵᱟᱨ ᱠᱚᱦᱚᱸ ᱵᱟᱲᱦᱟᱣ ᱫᱟᱲᱮᱭᱟᱠᱚᱣᱟ ᱯᱮ᱾ ᱛᱚᱵᱮ ᱧᱮᱞ ᱯᱮ, ᱤᱧ ᱥᱟᱵ ᱢᱮ ᱱᱤᱛᱚᱜ ᱢᱤᱫᱴᱤᱡ 500 ᱥᱟᱵᱥᱠᱨᱟᱭᱵᱟᱨ ᱢᱤᱫᱴᱤᱡ ᱢᱟᱱᱮ ᱤᱭᱩᱴᱩᱵᱽ ᱪᱮᱱᱮᱞ ᱦᱮᱱᱟᱜ ᱛᱤᱧᱟ᱾ ᱮᱵᱟᱨ ᱤᱧ ᱡᱩᱫᱤ ᱱᱚᱣᱟ ᱠᱷᱚᱱᱟᱜ 50,000, 1 ᱞᱟᱠᱷ ᱚᱱᱠᱟ ᱨᱤᱞᱮᱴᱮᱰ ᱡᱩᱫᱤ ᱟᱢ ᱢᱟᱱᱮ ᱪᱮᱫ ᱤᱧ ᱞᱟᱹᱭᱟ, ᱱᱚᱝᱠᱟ ᱨᱤᱞᱮᱴᱮᱰ ᱡᱩᱫᱤ ᱟᱢ ᱪᱮᱱᱮᱞ ᱠᱚᱢ ᱯᱷᱚᱞᱳ ᱠᱚᱣᱟ, ᱱᱩᱠᱩ ᱜᱮ ᱟᱢᱟᱜ ᱪᱮᱱᱮᱞ ᱨᱮ ᱦᱤᱡᱩᱜ ᱟᱠᱚ, ᱦᱮᱡ ᱠᱟᱛᱮ ᱵᱷᱤᱡᱤᱴ ᱟᱠᱚ ᱥᱮ ᱩᱱᱠᱩ ᱨᱮᱱ ᱥᱟᱵᱥᱠᱨᱟᱭᱵᱟᱨ ᱠᱚ ᱟᱹᱜᱩ ᱫᱟᱲᱮᱭᱟᱠᱚᱣᱟ᱾ ᱛᱚᱵᱮ ᱩᱱᱠᱩ ᱚᱱᱠᱟ ᱥᱮᱬᱟ ᱥᱮᱬᱟ ᱤᱭᱩᱴᱩᱵᱟᱨ ᱠᱚᱫᱚ ᱟᱢᱟᱜ ᱪᱮᱱᱮᱞ ᱨᱮᱫᱚ ᱵᱟᱠᱚ ᱦᱤᱡᱩᱜ ᱟᱠᱚ᱾ ᱚᱱᱟ ᱫᱚ ᱟᱯᱮ ᱧᱮᱞᱟᱯᱮ, ᱟᱯᱮ ᱠᱚᱨᱟᱣ ᱠᱟᱛᱮ ᱧᱮᱞᱟᱯᱮ᱾ ᱥᱟᱵ ᱢᱮ ᱟᱢ ᱩᱱᱤ ᱥᱟᱞᱟᱜ ᱡᱩᱫᱤ ᱠᱟᱱᱮᱠᱥᱚᱱ ᱫᱚᱦᱚ ᱥᱟᱱᱟ ᱢᱮᱭᱟ ᱥᱮ, ᱚᱵᱚᱥᱥᱳᱭ ᱵᱟᱭ ᱠᱟᱱᱮᱠᱥᱚᱱ ᱫᱚᱦᱚᱭᱟ᱾ ᱪᱮᱫᱟᱜ ᱞᱟᱹᱭ ᱢᱮᱥᱮ? ᱦᱮᱸ, ᱟᱢ ᱫᱚ ᱥᱮ ᱢᱤᱫᱴᱤᱡ ᱪᱷᱳᱴᱳ ᱠᱷᱟᱴᱳ ᱤᱭᱩᱴᱩᱵᱟᱨ ᱠᱟᱱᱟᱢ, ᱟᱢ ᱥᱟᱞᱟᱜ ᱪᱮᱫ ᱠᱟᱱᱟ ᱞᱟᱹᱭ? ᱩᱱᱤᱭᱟᱜ ᱪᱮᱫ ᱤᱧ ᱧᱮᱞᱟ, ᱩᱱᱤ ᱫᱚ ᱪᱮᱫ ᱠᱚ ᱱᱚᱞᱮᱡᱽ ᱥᱮᱭᱟᱨᱟᱭ ᱥᱮ ᱩᱱᱤᱭᱟᱜ ᱵᱷᱤᱰᱤᱭᱳ ᱠᱚᱨᱮ ᱪᱮᱫ ᱤᱧ ᱞᱟᱵᱷ ᱧᱟᱢᱟ? ᱚᱱᱮ ᱚᱱᱠᱟ ᱦᱩᱭᱩᱜᱼᱟ᱾ ᱛᱚ ᱚᱱᱟ ᱠᱷᱟᱹᱛᱤᱨ ᱛᱤᱧ ᱞᱟᱹᱭ ᱟᱯᱮ ᱠᱟᱱᱟ, ᱟᱯᱮ ᱢᱳᱴᱤᱵᱷᱮᱥᱚᱱ ᱵᱟᱝ ᱯᱮ ᱟᱲᱟᱜ ᱫᱟᱯᱮ᱾ ᱟᱨ ᱪᱮᱫ ᱞᱮᱠᱟ ᱠᱚᱨᱟᱣ ᱫᱟᱯᱮ, ᱱᱚᱝᱠᱟ ᱜᱮ ᱠᱚᱱᱴᱤᱱᱤᱭᱩ ᱠᱟᱹᱢᱤ ᱯᱮ᱾ ᱟᱯᱮ ᱡᱮᱨᱚᱠᱚᱢ ᱠᱷᱟᱴᱟᱜ ᱠᱟᱱᱟ ᱯᱮ, ᱚᱵᱚᱥᱥᱳᱭ ᱡᱷᱚᱛᱚ ᱡᱤᱱᱤᱥ ᱨᱮᱜᱮ ᱥᱟᱠᱥᱮᱥ ᱢᱮᱱᱟᱜᱼᱟ, ᱟᱨ ᱡᱷᱚᱛᱚ ᱡᱤᱱᱤᱥ ᱨᱮᱜᱮ ᱵᱟᱝ ᱠᱟᱹᱢᱤ ᱞᱮᱠᱷᱟᱱ, ᱵᱟᱝ ᱠᱚᱥᱴᱚ ᱞᱮᱠᱷᱟᱱ ᱯᱷᱚᱞ ᱫᱚ ᱵᱟᱝ ᱧᱟᱢᱟᱢ ᱜᱮᱭᱟᱢ᱾ ᱛᱚ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱟᱯᱮ ᱢᱳᱴᱤᱵᱷᱮᱥᱚᱱ ᱵᱟᱝ ᱯᱮ ᱟᱲᱟᱜ ᱫᱟᱯᱮ, ᱨᱮᱜᱩᱞᱟᱨ ᱠᱚᱱᱴᱤᱱᱤᱭᱩ ᱟᱯᱮ ᱤᱱᱠᱟᱹ ᱜᱮ ᱠᱚᱨᱟᱣ ᱯᱮ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱᱟ ᱯᱮ ᱪᱮᱫ ᱤᱧ ᱠᱟᱛᱷᱟ ᱞᱟᱹᱭᱫᱟ, ᱟᱯᱮ ᱚᱠᱟ ᱨᱤᱞᱮᱴᱮᱰ ᱪᱮᱱᱮᱞ ᱯᱷᱚᱞᱳ ᱦᱩᱭᱩᱜ ᱛᱟᱯᱮᱭᱟ, ᱟᱯᱮ ᱪᱮᱫ ᱞᱮᱠᱟᱱ ᱠᱮᱴᱟᱜᱚᱨᱤ ᱨᱮᱱ ᱪᱮᱱᱮᱞ ᱯᱷᱚᱞᱳ ᱦᱩᱭᱩᱜ ᱛᱟᱯᱮᱭᱟ, ᱟᱯᱮ ᱚᱠᱟ ᱵᱷᱤᱰᱤᱭᱳ ᱴᱚᱯᱤᱠ ᱯᱮ ᱱᱟᱢᱟ ᱯᱮ, ᱛᱟᱨᱯᱚᱨᱮ ᱟᱯᱮ ᱥᱟᱵ ᱢᱮ ᱚᱠᱟ ᱡᱟᱭᱜᱟ ᱨᱮ ᱦᱮᱱᱟᱜ ᱯᱮᱭᱟ, ᱟᱯᱮᱭᱟᱜ ᱪᱮᱱᱮᱞ ᱨᱮ ᱥᱟᱵᱥᱠᱨᱟᱭᱵᱟᱨ ᱛᱤᱱᱟᱹᱜ ᱢᱮᱱᱟᱜ ᱠᱚᱣᱟ, ᱟᱯᱮ ᱪᱮᱫ ᱞᱮᱠᱟᱱ ᱢᱟᱱᱮ ᱤᱭᱩᱡᱟᱨ ᱠᱚ, ᱪᱮᱫ ᱞᱮᱠᱟᱱ ᱢᱟᱱᱮ ᱤᱭᱩᱴᱩᱵᱟᱨ ᱠᱚ ᱯᱷᱚᱞᱳ ᱞᱮᱠᱷᱟᱱ ᱟᱯᱮ ᱥᱟᱠᱥᱮᱥ ᱯᱮ ᱧᱟᱢ ᱫᱟᱲᱮᱭᱟᱜᱼᱟ ᱯᱮ, ᱚᱱᱟ ᱠᱚᱧ ᱞᱟᱹᱭᱟᱫ ᱯᱮᱭᱟ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱᱟ ᱯᱮ, ᱚᱱᱟ ᱠᱷᱟᱹᱛᱤᱨ ᱛᱮ ᱟᱯᱮ ᱤᱧᱟᱹᱜ ᱡᱟᱦᱟᱸ ᱵᱷᱤᱰᱤᱭᱳ ᱥᱮ ᱧᱮᱞ ᱟᱯᱮ, ᱤᱧ ᱮᱵᱷᱨᱤᱰᱮ ᱜᱮ ᱢᱤᱫᱴᱤᱝ ᱵᱟ ᱢᱤᱫᱴᱤᱝ ᱡᱟᱦᱟᱸ ᱱᱚᱞᱮᱡᱽ ᱤᱧ ᱥᱮᱭᱟᱨ ᱜᱮᱭᱟ᱾ ᱛᱚᱵᱮ ᱡᱟᱦᱟᱸᱭ ᱟᱸᱡᱚᱢ ᱜᱮᱭᱟ ᱠᱚ ᱩᱱᱠᱩ ᱫᱚ ᱵᱷᱟᱜᱮ, ᱟᱨ ᱡᱟᱦᱟᱸᱭ ᱵᱟᱠᱚ ᱟᱸᱡᱚᱢ ᱜᱮᱭᱟ ᱩᱱᱠᱩ ᱫᱚ ᱵᱟᱝᱟ᱾ ᱛᱚᱵᱮ ᱧᱮᱞ ᱢᱮ, ᱡᱟᱦᱟᱸᱭ ᱟᱸᱡᱚᱢᱟᱭ ᱵᱟᱭ ᱟᱸᱡᱚᱢᱟ ᱚᱱᱟ ᱫᱚ ᱯᱚᱨᱮ ᱨᱮᱱᱟᱜ ᱠᱟᱛᱷᱟ ᱠᱟᱱᱟ᱾ ᱛᱚᱵᱮ ᱡᱷᱚᱛᱚ ᱦᱚᱲ ᱜᱮ ᱡᱷᱚᱛᱚ ᱡᱤᱱᱤᱥᱴᱟ ᱞᱟᱜᱟᱜ ᱛᱟᱭᱟ, ᱛᱚ ᱢᱤᱫ ᱴᱟᱭᱤᱢ ᱚᱵᱚᱥᱥᱳᱭ ᱞᱟᱜᱟᱜ ᱛᱟᱭᱟ, ᱢᱤᱫ ᱥᱚᱢᱚᱭ ᱚᱱᱟ ᱤᱧᱟᱹᱜ ᱴᱮᱠ ᱨᱤᱞᱮᱴᱮᱰ ᱵᱷᱤᱰᱤᱭᱳ ᱥᱮ ᱧᱮᱞ ᱦᱩᱭᱩᱜ ᱛᱟᱭᱟ᱾ ᱜᱟᱛᱮ ᱠᱚ, ᱵᱩᱡᱽ ᱫᱟᱲᱮᱭᱟᱜ ᱠᱟᱱᱟ ᱯᱮ, ᱡᱟᱦᱟᱸ ᱱᱚᱞᱮᱡᱽ ᱤᱧ ᱥᱮᱭᱟᱨᱟ, ᱛᱚ ᱤᱧ ᱱᱤᱛᱚᱜ ᱫᱷᱟᱹᱵᱤᱡ ᱡᱩᱫᱤ ᱡᱟᱦᱟᱸ ᱵᱷᱤᱰᱤᱭᱳ ᱱᱤᱛᱚᱜ ᱧᱮᱞ ᱠᱟᱫᱟ ᱯᱮ ᱥᱮ, ᱛᱟᱦᱚᱞᱮ ᱤᱧᱟᱹᱜ ᱞᱟᱭᱤᱠ ᱫᱚ ᱵᱟᱝ ᱯᱮ ᱦᱤᱲᱤᱧᱟ᱾ ᱛᱚ ᱧᱟᱯᱟᱢ ᱟᱵᱚᱱ ᱱᱮᱠᱥᱴ ᱵᱷᱤᱰᱤᱭᱳ, ᱵᱷᱟᱜᱮ ᱛᱟᱦᱮᱱ ᱯᱮ, ᱱᱟᱯᱟᱭ ᱛᱟᱦᱮᱱ ᱯᱮ, ᱡᱚᱦᱟᱨ ᱜᱮ ᱥᱟᱱᱟᱢ ᱤᱭᱩᱴᱩᱵ ᱜᱟᱛᱮ ᱠᱚ᱾